ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ ᱱᱟᱣᱟ ᱫᱤᱱ ᱨᱮ᱾ ᱟᱨ ᱮᱠᱪᱩᱭᱮᱞᱤ ᱞᱟᱦᱟ ᱵᱷᱤᱰᱤᱭᱳ ᱨᱮᱦᱚᱸ ᱧᱮᱞ ᱟᱠᱟᱫ ᱯᱮ ᱥᱮ ᱵᱟᱝᱟ, ᱱᱚᱣᱟ ᱜᱮ ᱢᱮᱱᱩ ᱛᱟᱦᱮᱸ ᱞᱮᱱᱟ᱾ ᱟᱫᱚ ᱢᱮᱛᱟ ᱠᱮᱫᱤᱧ, "ᱚᱱᱟ ᱥᱤᱵᱤᱞ ᱵᱩᱡᱷᱟᱹᱜ ᱠᱟᱱᱟ, ᱟᱨ ᱢᱤᱫ ᱫᱷᱟᱣ ᱵᱮᱱᱟᱣ ᱟᱹᱧ ᱢᱮ᱾" ᱚᱱᱟ ᱫᱚ ᱰᱤᱱᱟᱨ ᱞᱮᱜᱼᱟ ᱞᱤᱧ, ᱱᱤᱛᱚᱜ ᱫᱚ ᱵᱨᱮᱠᱯᱷᱟᱥᱴ᱾ ᱢᱟᱱᱮ ᱪᱮᱫ ᱦᱚᱸ ᱟᱞᱚᱯᱮ ᱠᱚᱢᱮᱱᱴᱟ, ᱛᱮᱦᱮᱧ ᱫᱚ ᱨᱮᱥᱴ ᱰᱮ ᱠᱟᱱ ᱛᱤᱧᱟᱹ, ᱚᱱᱟ ᱠᱷᱟᱹᱛᱤᱨ ᱡᱚᱢᱮᱜ ᱟᱹᱧ᱾ ᱯᱩᱨᱟᱹ ᱦᱟᱯᱛᱟ ᱯᱩᱱᱭᱟᱹ ᱟᱨᱚ ᱰᱟᱭᱮᱴ ᱨᱮ ᱛᱟᱦᱮᱸ ᱦᱩᱭᱩᱜ ᱛᱤᱧᱟᱹ᱾ ᱮᱠᱪᱩᱭᱮᱞᱤ ᱱᱚᱣᱟ ᱛᱟᱞᱮ ᱵᱟᱝ ᱧᱟᱢᱚᱜ ᱜᱮᱭᱟ᱾ ᱱᱚᱜᱼᱚᱭ ᱟᱨ 10-15 ᱫᱤᱱ ᱠᱤ ᱢᱤᱫ ᱪᱟᱸᱫᱚ ᱵᱷᱤᱛᱨᱤ ᱨᱮ ᱫᱟᱜ ᱡᱟᱹᱯᱩᱫ ᱪᱟᱵᱟ ᱢᱟᱱᱮ ᱪᱟᱵᱟ᱾ ᱚᱱᱟ ᱠᱷᱟᱹᱛᱤᱨ ᱛᱮ ᱢᱚᱱ ᱵᱷᱚᱨᱟ ᱠᱟᱛᱮ ᱡᱚᱢᱤᱧ᱾ ᱱᱚᱣᱟ ᱦᱚᱸ ᱛᱟᱞᱮ ᱛᱮᱜᱮ ᱵᱮᱱᱟᱣ ᱟᱠᱟᱱᱟ᱾ ᱟᱨ ᱟᱹᱰᱤ ᱪᱚᱨᱚᱠ ᱥᱚᱯᱷᱴ ᱟᱨ ᱯᱷᱩᱞᱟᱹ ᱟᱠᱟᱱᱟ, ᱢᱟᱱᱮ ᱪᱮᱫ ᱞᱟᱹᱭᱟᱹᱧ, ᱫᱚᱠᱟᱱ ᱯᱷᱮᱞᱮᱜᱼᱟᱭ᱾ ᱛᱟᱞᱟ ᱛᱟᱞᱟ ᱵᱷᱟᱹᱵᱤ ᱜᱤᱧ ᱢᱤᱫᱴᱤᱡ ᱫᱚᱠᱟᱱ ᱠᱷᱩᱞᱟᱹᱧ᱾ ᱤᱧ ᱡᱮᱢᱛᱤ ᱡᱚᱢᱤᱧ, ᱡᱷᱚᱛᱚ ᱦᱚᱲ ᱡᱚᱢ ᱦᱚᱪᱚ ᱠᱚᱣᱟᱧ, ᱵᱟᱨ ᱯᱚᱭᱥᱟ ᱤᱧ ᱦᱚᱸ ᱤᱱᱠᱚᱢᱤᱧ, ᱠᱤᱱᱛᱩ ᱴᱟᱭᱤᱢ ᱵᱟᱝ ᱦᱩᱭᱩᱜ ᱜᱮᱭᱟ᱾ ᱟᱨ ᱚᱱᱟ ᱫᱚ ᱵᱟᱥᱤᱴᱟ ᱪᱮᱠᱟ ᱵᱩᱡᱷᱟᱹᱜ ᱠᱟᱱᱟ? ᱚᱱᱟ ᱢᱟ ᱦᱚᱞᱟ ᱪᱷᱟᱠᱟᱣ ᱦᱳᱭ, ᱱᱚᱣᱟ ᱢᱟ ᱞᱟᱹᱭ ᱦᱤᱲᱤᱧ ᱠᱤᱧ᱾ ᱚᱱᱟ ᱡᱚᱢ ᱠᱟᱛᱮ ᱞᱟᱹᱭ ᱢᱮ, ᱥᱚᱯᱷᱴ ᱥᱮ ᱠᱨᱤᱥᱯᱤ ᱛᱮᱦᱮᱧ ᱫᱚ? ᱱᱚᱨᱚᱢᱟ ᱠᱟᱱᱟ, ᱯᱩᱨᱟᱹ ᱥᱚᱯᱷᱴ ᱟᱨ ᱴᱮᱥᱴᱤ᱾ ᱦᱮᱸ᱾ ᱦᱚᱞᱟ ᱫᱚ ᱠᱨᱤᱥᱯᱤ ᱛᱟᱦᱮᱸ ᱠᱟᱱᱟ᱾ ᱴᱷᱤᱠ, ᱴᱷᱤᱠ, ᱴᱷᱤᱠ᱾ ᱛᱚ ᱪᱚᱞᱚ, ᱱᱩᱭ ᱡᱚᱢ ᱵᱟᱲᱟ ᱠᱟᱛᱮ ᱱᱤᱛᱚᱜ ᱥᱮᱱᱚᱜ ᱟᱭ ᱱᱟᱦᱟᱜ, ᱛᱟᱨᱯᱚᱨᱮ ᱤᱧ ᱦᱚᱸ ᱠᱟᱹᱢᱤ᱾ ᱟᱨ ᱛᱮᱦᱮᱧᱟᱜ ᱣᱮᱫᱟᱨ ᱧᱮᱞ ᱛᱟᱵᱚᱱ ᱯᱮ, ᱯᱩᱨᱟᱹ ᱫᱟᱜ ᱮᱛᱚᱦᱚᱵ ᱦᱩᱭ ᱠᱟᱱ᱾ ᱛᱮᱦᱮᱧ ᱫᱚ ᱫᱟᱜᱮᱜᱼᱟᱭ, ᱦᱮᱸ? ᱪᱤᱠᱟᱹᱛᱮ ᱪᱟᱞᱟᱜ ᱟᱢ? ᱩᱠᱩᱨᱤ ᱫᱟᱜ᱾ ᱫᱟᱜ ᱠᱮᱫᱚᱭ᱾ 1 ᱜᱷᱚᱱᱴᱟ ᱵᱟᱭ ᱫᱟᱜ ᱞᱮ, ᱫᱟᱜᱟᱭ ᱵᱟᱱ ᱩᱛᱟᱹᱨᱟᱭ᱾ ᱵᱟᱝᱟ, ᱵᱟᱝᱟ, ᱯᱩᱨᱟᱹ ᱵᱟᱱ ᱞᱮᱠᱷᱟᱱ ᱦᱚᱸ ᱵᱮᱥ ᱵᱟᱝᱟ᱾ ᱠᱟᱹᱴᱤᱡ ᱠᱟᱹᱴᱤᱡ ᱫᱟᱜᱮᱜᱼᱟᱭ᱾ ᱟᱨᱮ, ᱟᱞᱮ ᱫᱤᱥᱚᱢ ᱨᱮ ᱢᱮᱱᱟᱜ ᱢᱮᱭᱟ, ᱟᱢ ᱡᱩᱫᱤ ᱵᱟᱱ ᱡᱩᱫᱤ ᱵᱟᱝ ᱧᱮᱞ ᱞᱮᱭᱟᱢ, ᱛᱟᱦᱞᱮ ᱪᱮᱫ ᱧᱮᱞ ᱠᱮᱭᱟᱢ? ᱚᱱᱟ ᱠᱟᱭᱨᱟ ᱵᱷᱮᱲᱟ, ᱢᱟᱱᱮ ᱵᱷᱟᱲᱟ ᱠᱟᱛᱮ ᱫᱚ ᱚᱱᱟ ᱪᱮᱫ ᱞᱟᱹᱭ ᱜᱮᱭᱟ ᱠᱚ? ᱵᱷᱮᱞᱟ᱾ ᱵᱷᱮᱞᱟ ᱠᱟᱛᱮ ᱛᱟᱨᱯᱚᱨᱮ ᱪᱟᱞᱟᱜ ᱟᱞᱮ, ᱡᱚᱝ ᱠᱚ ᱯᱩᱨᱟᱹ ᱚᱱᱟ ᱠᱟᱭᱨᱟ ᱨᱮ ᱫᱮᱡᱚᱜ ᱟᱠᱚ, ᱵᱤᱧ ᱠᱚ ᱦᱤᱡᱩᱜ ᱟᱠᱚ, ᱢᱟᱱᱮ ᱛᱤᱱᱟᱹᱜ ᱢᱚᱡᱟ, ᱢᱟᱱᱮ ᱦᱟᱹᱠᱩ ᱥᱟᱵ ᱪᱟᱞᱟᱜ ᱟᱞᱮ᱾ ᱤᱱᱟᱹᱜᱮ, ᱤᱱᱟᱹᱜᱮ ᱞᱟᱹᱭ ᱢᱮ᱾ ᱩᱱᱤ ᱠᱷᱟᱹᱞᱤ ᱩᱞᱴᱟᱹ ᱯᱟᱞᱴᱟ᱾ ᱡᱚᱝᱜᱚᱞ ᱥᱟᱯᱷᱟᱨᱤ ᱪᱮᱫ ᱦᱚᱸ ᱵᱟᱝ ᱠᱚᱨᱟᱣ ᱟᱠᱟᱱᱟ᱾ ᱱᱟ, ᱱᱟ, ᱤᱧ ᱚᱱᱟ ᱡᱚᱝᱜᱚᱞ ᱥᱟᱯᱷᱟᱨᱤ ᱵᱟᱝ ᱤᱫᱤ᱾ ᱚᱱᱮ ᱡᱮ ᱵᱤᱨ ᱛᱮ ᱪᱟᱞᱟᱣ ᱞᱮᱱᱟ, ᱦᱮᱸ᱾ ᱚᱱᱟ ᱵᱤᱨ ᱯᱩᱨᱟᱹ ᱫᱟᱜ ᱛᱟᱦᱮᱸ ᱠᱚᱜᱼᱟ ᱥᱮ, ᱦᱮᱸ᱾ ᱛᱤᱱᱟᱹᱜ ᱢᱚᱡᱟ ᱵᱩᱡᱷᱟᱹᱜᱼᱟ ᱚᱱᱟ ᱵᱤᱨ ᱛᱟᱞᱟᱛᱮ ᱪᱟᱞᱟᱜ ᱟᱢ᱾ ᱚᱱᱟ ᱠᱟᱭᱨᱟ ᱵᱷᱮᱞᱟ ᱛᱮ? ᱟᱢ ᱪᱮᱫ ᱦᱚᱸ ᱵᱟᱝ ᱮᱠᱥᱯᱤᱨᱤᱭᱮᱱᱥ ᱟᱢ᱾ ᱟᱯᱮ ᱪᱟᱞᱟᱣ ᱠᱟᱱᱟ ᱯᱮ? ᱟᱨᱮ, ᱟᱞᱮ ᱚᱱᱟ ᱵᱩᱫᱷᱤᱭᱟᱹ ᱯᱩᱠᱷᱨᱤ ᱫᱷᱟᱹᱵᱤᱡ ᱪᱟᱞᱟᱜ ᱠᱟᱱ ᱛᱟᱦᱮᱱᱟᱞᱮ᱾ ᱵᱟᱯ ᱨᱮ, ᱵᱟᱯ ᱨᱮ᱾ ᱛᱚ ᱤᱧᱟᱹᱜ ᱛᱚᱨᱚᱯ ᱠᱷᱚᱱ ᱦᱚᱸ ᱥᱟᱹᱜᱩᱱ ᱥᱮᱛᱟᱜ᱾ ᱟᱨ ᱥᱳᱱᱟ ᱡᱚᱢ ᱵᱟᱲᱟ ᱠᱟᱛᱮ ᱠᱟᱹᱢᱤ ᱥᱮᱱ ᱦᱩᱭᱱᱟ᱾ ᱤᱧ ᱦᱚᱸ ᱵᱷᱟᱹᱵᱤ ᱠᱤᱧ ᱪᱚᱞᱚ ᱞᱚᱜᱚᱱ ᱞᱚᱜᱚᱱ ᱡᱚᱢ ᱞᱮᱜᱮ᱾ ᱟᱨ ᱤᱧᱟᱹᱜ ᱦᱚᱸ ᱚᱱᱟᱜᱮ ᱡᱮᱴᱟ ᱥᱳᱱᱟ ᱡᱚᱢ ᱠᱟᱛᱮ ᱥᱮᱱ ᱟᱠᱟᱱᱟᱭ᱾ ᱟᱨ ᱵᱷᱟᱹᱵᱤ ᱠᱤᱧ ᱞᱚᱜᱚᱱ ᱜᱮ ᱡᱚᱢ ᱞᱮᱜᱮ, ᱠᱟᱨᱚᱱ ᱨᱮᱭᱟᱲ ᱞᱮᱠᱷᱟᱱ ᱟᱵᱟᱨ ᱵᱮᱥ ᱵᱟᱝ ᱵᱩᱡᱷᱟᱹᱜᱼᱟ᱾ ᱛᱚ ᱱᱚᱜᱼᱚᱭ ᱴᱮᱱ ᱴᱮᱱᱟ᱾ ᱛᱚ ᱦᱳᱭ, ᱯᱩᱨᱤ ᱱᱤᱛᱚᱜ ᱡᱚᱢ ᱞᱟᱹᱜᱤᱫ, ᱟᱨ ᱦᱚᱞᱟ ᱫᱚ ᱡᱟᱹᱥᱛᱤ ᱵᱟᱝ ᱡᱚᱢ ᱟᱠᱟᱫᱟᱹᱧ, ᱢᱤᱫ ᱯᱤᱥ ᱜᱮ ᱡᱚᱢ ᱞᱟᱹᱜᱤᱫ ᱱᱚᱣᱟ ᱯᱩᱨᱤᱴᱟ, ᱟᱨ ᱱᱚᱣᱟ ᱜᱮ ᱦᱚᱞᱟ ᱡᱟᱹᱥᱛᱤ ᱡᱚᱢ ᱞᱟᱹᱜᱤᱫ᱾ ᱛᱚ ᱚᱱᱟ ᱠᱷᱟᱹᱛᱤᱨ ᱛᱮᱦᱮᱧ ᱱᱚᱣᱟ ᱡᱚᱢ ᱞᱟᱹᱜᱤᱫ ᱠᱟᱹᱴᱤᱡ ᱯᱩᱨᱤ᱾ ᱟᱨ ᱮᱠᱷᱚᱱᱳ ᱪᱮᱫ ᱦᱚᱸ ᱵᱟᱝ ᱠᱟᱹᱢᱤ ᱦᱩᱭ ᱠᱟᱱ, ᱮᱠᱫᱚᱢ ᱞᱮᱴ ᱠᱟᱛᱮ ᱜᱮ ᱵᱮᱨᱮᱫ ᱦᱩᱭ ᱞᱮᱱᱟ 8ᱴᱟ ᱠᱚᱥᱮᱱ, ᱠᱟᱨᱚᱱ ᱰᱮᱞᱤ ᱜᱮ ᱥᱟᱲᱮ ᱪᱟᱨᱴᱮ, 5ᱴᱟ ᱨᱮ ᱵᱮᱨᱮᱫ ᱜᱮᱭᱟᱞᱤᱧ᱾ ᱟᱫᱚ ᱢᱤᱫᱴᱮᱱ ᱫᱤᱱ ᱴᱟᱭᱤᱢ ᱧᱟᱢ ᱟᱠᱟᱫᱟᱹᱧ, ᱛᱚᱠᱷᱚᱱ ᱢᱮᱛᱟ ᱠᱮᱫᱤᱧ ᱡᱮ ᱛᱮᱦᱮᱧ ᱫᱚ ᱠᱟᱹᱴᱤᱡ ᱞᱮᱴ ᱠᱟᱛᱮ ᱜᱮ ᱵᱮᱨᱮᱫᱟᱹᱧ᱾ ᱟᱨ ᱡᱚᱛᱚ ᱠᱤᱪᱷᱩ ᱚᱞᱨᱮᱰᱤ ᱛᱟᱦᱮᱸ ᱞᱮᱱᱟ, ᱠᱷᱟᱹᱞᱤ ᱯᱩᱨᱤᱴᱟ ᱵᱮᱱᱟᱣ ᱠᱮᱫᱟᱹᱧ, ᱩᱛᱩᱴᱟ ᱵᱮᱱᱟᱣ ᱠᱮᱫᱟᱹᱧ᱾ ᱟᱨ ᱦᱳᱭ, ᱛᱮᱦᱮᱧ ᱥᱳᱱᱟ ᱫᱚ ᱡᱚᱢ ᱞᱟᱹᱜᱤᱫ ᱚᱲᱟᱜ ᱛᱮ ᱦᱤᱡᱩᱜᱼᱟᱭ ᱱᱟᱦᱟᱜ ᱞᱟᱧᱪ ᱴᱟᱭᱤᱢ ᱨᱮ᱾ ᱟᱨ ᱛᱮᱦᱮᱧ ᱫᱚ ᱰᱟᱭᱮᱴ ᱵᱟᱞᱟ ᱫᱚ ᱵᱟᱝᱟ, ᱛᱮᱦᱮᱧ ᱫᱚ ᱨᱮᱥᱴ ᱰᱮ, ᱛᱚ ᱟᱞᱜᱟ ᱯᱨᱤᱯᱟᱨᱮᱥᱚᱱ ᱛᱮᱭᱟᱨ ᱦᱩᱭᱩᱜᱼᱟ ᱱᱟ, ᱛᱚ ᱧᱮᱞ ᱦᱩᱭᱩᱜᱼᱟ ᱪᱮᱫ ᱠᱚ ᱢᱮᱱᱟᱜᱼᱟ᱾ ᱤᱧ ᱧᱮᱞ ᱫᱟᱲᱮᱧ ᱠᱟᱱᱟ ᱯᱮ, ᱮᱠᱷᱚᱱᱳ ᱯᱩᱨᱟᱹ ᱱᱟᱹᱠᱤᱡ ᱯᱷᱟᱹᱠᱤᱡ ᱪᱮᱫ ᱫᱚ ᱵᱟᱝ ᱦᱩᱭ ᱠᱟᱱᱟᱹᱧ, ᱡᱟᱥᱴ ᱥᱳᱱᱟ ᱩᱰᱩᱠ ᱮᱱᱟ, ᱛᱟᱨᱯᱚᱨ ᱤᱧ ᱦᱚᱸ ᱤᱧᱟᱹᱜ ᱡᱚᱢᱟᱜ ᱱᱤᱭᱮ ᱫᱩᱲᱩᱵ ᱮᱱᱟᱹᱧ᱾ ᱛᱚ ᱡᱚᱢ ᱞᱮᱜᱤᱧ, ᱛᱟᱨᱯᱚᱨ ᱯᱷᱨᱮᱥ ᱵᱟᱲᱟ ᱠᱟᱛᱮ ᱯᱩᱨᱟᱹ ᱛᱟᱨᱯᱚᱨ ᱟᱵᱟᱨ ᱦᱤᱡᱩᱜ ᱠᱟᱹᱱᱟᱹᱧ ᱱᱟᱦᱟᱜ᱾ ᱱᱚᱜᱼᱚᱭ ᱱᱚᱰᱮ ᱛᱤᱠᱤᱱᱟᱜ ᱪᱚᱸᱫᱟ ᱵᱟᱥᱟᱝ ᱠᱚ ᱮᱛᱚᱦᱚᱵ ᱦᱩᱭ ᱠᱟᱹᱧ, ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚᱭ ᱩᱰᱩᱠ ᱠᱟᱹᱧ ᱯᱷᱨᱤᱡᱽ ᱠᱷᱚᱱᱟᱜ ᱵᱟᱨ ᱨᱚᱠᱚᱢ ᱟᱲᱟᱜ, ᱱᱚᱣᱟ ᱫᱚ ᱜᱟᱹᱨᱩᱱᱰᱤ ᱟᱲᱟᱜ ᱟᱨ ᱱᱚᱣᱟ ᱫᱚ ᱦᱩᱭᱩᱜ ᱠᱟᱱᱟ ᱯᱤᱛᱟᱹ ᱠᱤᱢᱟ ᱟᱲᱟᱜ᱾ ᱛᱚ ᱵᱟᱨᱭᱟ ᱜᱮ ᱠᱞᱤᱱ ᱠᱟᱛᱮ ᱜᱮ ᱫᱚᱦᱚ ᱞᱮᱧ, ᱯᱩᱨᱟᱹ ᱮᱠᱫᱚᱢ ᱵᱟᱪᱷᱟ ᱵᱟᱲᱟ ᱠᱟᱛᱮ ᱜᱮ᱾ ᱛᱚ ᱱᱤᱛᱚᱜ ᱠᱷᱟᱹᱞᱤ ᱱᱚᱣᱟ ᱨᱮ ᱵᱮᱱᱟᱣ ᱦᱩᱭᱩᱜᱼᱟ᱾ ᱟᱨ ᱤᱧ ᱫᱚ ᱱᱚᱣᱟ ᱜᱤᱢᱟ ᱟᱲᱟᱜ ᱫᱚ ᱵᱟᱝ ᱡᱚᱢᱟᱹᱧ, ᱚᱱᱟ ᱠᱷᱟᱹᱛᱤᱨ ᱛᱮ ᱜᱤᱢᱟ ᱟᱲᱟᱜ ᱫᱚ ᱥᱳᱱᱟ ᱞᱟᱹᱜᱤᱫ᱾ ᱟᱨ ᱤᱧ ᱫᱚ ᱱᱚᱣᱟ ᱫᱚ ᱤᱧ ᱟᱹᱰᱤ ᱡᱳᱨ ᱠᱩᱥᱤ ᱜᱤᱭᱟᱹᱧ᱾ ᱵᱟᱨ ᱯᱮ ᱫᱤᱱ ᱞᱟᱦᱟ ᱠᱷᱚᱱ ᱜᱮ ᱤᱧ ᱯᱩᱨᱟᱹ ᱜᱮᱫ ᱨᱮᱰᱤ ᱠᱟᱛᱮ ᱜᱮ ᱫᱚᱦᱚ ᱠᱟᱜ ᱟᱹᱧ ᱵᱮᱸᱜᱟᱲ᱾ ᱛᱚ ᱵᱮᱸᱜᱟᱲ ᱥᱟᱞᱟᱜ ᱯᱤᱛᱟᱹ ᱜᱤᱢᱟ ᱵᱮᱱᱟᱣ ᱤᱧ ᱦᱟᱸᱜ, ᱟᱨ ᱤᱧᱟᱹᱜ ᱫᱚ ᱱᱚᱨᱢᱟᱞ ᱜᱮ ᱵᱮᱱᱟᱣ ᱤᱧ᱾ ᱟᱨ ᱱᱚᱰᱮ ᱫᱟᱠᱟ ᱵᱟᱹᱭᱥᱟᱹᱣ ᱠᱟᱹᱧ᱾ ᱛᱚ ᱧᱮᱞ ᱫᱟᱲᱮᱭᱟᱜ ᱠᱟᱱᱟ ᱯᱮ, ᱠᱟᱹᱴᱤᱡ ᱪᱩᱞᱩᱝ ᱜᱮ ᱵᱟᱹᱭᱥᱟᱹᱣ ᱠᱟᱹᱧ ᱵᱨᱟᱣᱩᱱ ᱨᱟᱭᱤᱥ᱾ ᱟᱨ ᱱᱚᱣᱟ ᱫᱚ ᱠᱷᱟᱹᱞᱤ ᱮᱠᱷᱮᱱ ᱫᱟᱠᱟ ᱫᱚ ᱵᱟᱝᱟ, ᱱᱚᱣᱟ ᱫᱚ ᱢᱤᱠᱥ ᱯᱷᱨᱟᱭᱤᱰ ᱨᱟᱭᱤᱥ ᱞᱮᱠᱟ ᱯᱩᱨᱟᱹ ᱵᱮᱱᱟᱣ ᱤᱧ ᱦᱟᱸᱜ᱾ ᱟᱨ ᱱᱚᱣᱟ ᱫᱚ ᱪᱟᱹᱞᱩᱜ ᱠᱟᱱᱟ ᱟᱲᱟᱜ ᱵᱷᱟᱡᱟ ᱢᱤᱫᱴᱟᱝ ᱢᱤᱫᱴᱟᱝ ᱠᱟᱛᱮ᱾ ᱡᱟᱹᱥᱛᱤ ᱫᱚ ᱵᱟᱝ ᱛᱮᱭᱟᱨᱤᱧ, ᱠᱟᱹᱴᱤᱡ ᱪᱩᱞᱩᱝ ᱜᱮ ᱵᱮᱱᱟᱣ ᱤᱧ ᱥᱳᱱᱟ ᱞᱟᱹᱜᱤᱫ᱾ ᱟᱨ ᱱᱚᱜᱼᱚᱭ ᱱᱚᱰᱮ ᱵᱮᱸᱜᱟᱲ ᱢᱟ ᱮᱢ ᱦᱩᱭ ᱠᱟᱹᱧ, ᱱᱚᱣᱟ ᱠᱟᱹᱴᱤᱡ ᱵᱷᱟᱡᱟ ᱵᱷᱟᱡᱟ ᱦᱩᱭ ᱞᱮᱜᱮ᱾ ᱟᱨ ᱱᱚᱰᱮ ᱠᱟᱹᱴᱤᱡ ᱪᱩᱞᱩᱝ ᱜᱮ ᱜᱤᱢᱟ ᱟᱲᱟᱜ ᱤᱭᱩᱡᱽ ᱟᱹᱧ ᱱᱟ, ᱟᱨ ᱵᱟᱫ ᱵᱟᱹᱠᱤ ᱜᱤᱢᱟ ᱟᱲᱟᱜ ᱱᱚᱰᱮ ᱮᱠᱷᱚᱱᱳ ᱢᱮᱱᱟᱜ ᱜᱮᱭᱟ, ᱱᱚᱣᱟ ᱫᱚ ᱫᱚᱦᱚ ᱠᱟᱜ ᱤᱧ ᱱᱟ ᱜᱟᱯᱟ ᱞᱟᱹᱜᱤᱫ᱾ ᱟᱨ ᱱᱚᱣᱟ ᱠᱚ ᱤᱥᱤᱱ ᱵᱟᱲᱟ ᱠᱚᱢᱯᱞᱤᱴ ᱞᱮᱠᱷᱟᱱ ᱜᱮ ᱠᱤᱪᱷᱤ ᱜᱟᱱ ᱵᱟᱹᱴᱤ ᱠᱚ ᱢᱮᱱᱟᱜᱼᱟ, ᱚᱱᱟ ᱠᱚ ᱜᱟᱥᱟᱣ ᱦᱩᱭᱩᱜ ᱛᱤᱧᱟ ᱱᱟ᱾ ᱯᱷᱟᱭᱱᱟᱞᱤ ᱪᱚᱸᱫᱟ ᱵᱟᱥᱟᱝ ᱠᱚ ᱠᱚᱢᱯᱞᱤᱴ᱾ ᱱᱤᱛᱚᱜ ᱱᱚᱣᱟ ᱠᱚ ᱥᱟᱯᱷᱟ ᱦᱩᱭᱩᱜᱼᱟ ᱠᱟᱹᱴᱤᱡ ᱪᱩᱞᱩᱝ, ᱱᱚᱣᱟ ᱠᱚ ᱡᱚᱸᱫᱽᱨᱟ ᱪᱟᱵᱟ ᱟᱠᱟᱱᱟ, ᱥᱯᱮᱥᱟᱞᱤ ᱱᱚᱣᱟ ᱜᱮᱥ ᱠᱚ ᱠᱟᱹᱴᱤᱡ ᱢᱩᱪᱷᱟᱹᱣ ᱦᱩᱭᱩᱜᱼᱟ᱾ ᱛᱮᱦᱮᱧᱟᱜ ᱢᱮᱱᱩ ᱚᱠᱟ ᱞᱟᱹᱭ ᱞᱮᱫ ᱯᱮᱭᱟᱹᱧ, ᱛᱚ ᱱᱚᱜᱼᱚᱭ ᱱᱚᱣᱟ ᱫᱚ ᱦᱩᱭᱩᱜ ᱠᱟᱱᱟ ᱜᱟᱹᱨᱩᱱᱰᱤ ᱟᱲᱟᱜ ᱟᱨ ᱚᱱᱟᱴᱟ ᱯᱤᱛᱟᱹ ᱜᱤᱢᱟ ᱥᱟᱶᱛᱮ ᱵᱮᱸᱜᱟᱲ᱾ ᱟᱨ ᱱᱚᱜᱼᱚᱭ ᱱᱚᱣᱟ ᱦᱩᱭᱩᱜ ᱠᱟᱱᱟ ᱢᱤᱠᱥ ᱯᱷᱨᱟᱭᱤᱰ ᱨᱟᱭᱤᱥ ᱴᱟᱭᱤᱯ ᱞᱮᱠᱟ ᱜᱮ, ᱟᱨ ᱫᱟᱠᱟ, ᱱᱚᱣᱟ ᱰᱟᱭᱮᱴ ᱣᱟᱞᱟ ᱢᱤᱞ ᱠᱟᱱᱟ ᱟᱨᱠᱤ᱾ ᱛᱚ ᱱᱚᱣᱟ ᱵᱮᱱᱟᱣ ᱠᱟᱹᱧ ᱟᱨ ᱮᱠᱥᱴᱨᱟ ᱠᱟᱹᱴᱤᱡ ᱪᱩᱞᱩᱝ ᱫᱟᱠᱟ ᱵᱟᱧᱪᱟᱣ ᱠᱟᱱᱟ, ᱚᱱᱟ ᱫᱚᱦᱚ ᱠᱟᱹᱧ᱾ ᱡᱩᱫᱤ ᱥᱳᱱᱟ ᱱᱚᱣᱟ ᱵᱟᱭ ᱠᱩᱥᱤ ᱞᱮᱱᱟ, ᱱᱚᱣᱟ ᱥᱟᱶ ᱡᱩᱫᱤ ᱫᱟᱠᱟ ᱡᱚᱢ ᱥᱟᱱᱟᱭᱟ, ᱛᱟᱦᱞᱮ ᱫᱟᱠᱟ ᱡᱚᱢ ᱫᱟᱲᱮᱭᱟᱜᱼᱟ᱾ ᱛᱚ ᱱᱚᱣᱟ ᱠᱚ ᱜᱩᱪᱷᱟᱹ ᱞᱮᱜᱤᱧ, ᱯᱚᱨᱤᱥᱠᱟᱨ ᱞᱮᱜᱤᱧ, ᱛᱟᱨᱯᱚᱨ ᱟᱵᱟᱨ ᱦᱤᱡᱩᱜ ᱠᱟᱹᱱᱟᱹᱧ ᱦᱟᱸᱜ᱾ 12ᱴᱟ ᱵᱟᱡᱟᱜ ᱠᱟᱱᱟ, ᱮᱠᱷᱚᱱᱳ ᱤᱧ ᱢᱟᱱᱮ ᱛᱩᱯᱩ ᱵᱟᱝ ᱫᱟᱲᱮᱜ ᱠᱟᱹᱱᱟᱹᱧ, ᱢᱟᱱᱮ ᱠᱟᱹᱢᱤ ᱜᱮ ᱵᱟᱝ ᱪᱟᱵᱟᱜ ᱠᱟᱱᱟ᱾ ᱪᱷᱟᱫᱽ ᱥᱮᱱ ᱦᱮᱡ ᱠᱟᱹᱱᱟᱹᱧ ᱞᱩᱜᱽᱲᱤ ᱛᱟᱥᱮ, ᱟᱨ ᱯᱩᱨᱟᱹ ᱵᱟᱞᱵᱟᱞᱟ ᱪᱟᱵᱟ ᱟᱠᱟᱱᱟᱹᱧ᱾ ᱱᱤᱛᱚᱜ ᱚᱵᱚᱥᱛᱟ ᱠᱷᱟᱨᱟᱯ, ᱠᱟᱹᱴᱤᱡ ᱪᱩᱞᱩᱝ ᱡᱮ ᱥᱮᱛᱟᱜ ᱠᱷᱚᱱ ᱨᱮᱰᱤ ᱟᱹᱧ, ᱨᱮᱰᱤ ᱨᱮᱱᱟᱜ ᱚᱠᱛᱚ ᱜᱮ ᱵᱟᱝ ᱧᱟᱢ ᱟᱠᱟᱫᱟᱹᱧ᱾ ᱟᱨ ᱛᱮᱦᱮᱧᱟᱜ ᱣᱮᱫᱟᱨ ᱟᱹᱰᱤ ᱪᱚᱨᱚᱠ ᱜᱮᱭᱟ, ᱟᱹᱰᱤ ᱪᱚᱨᱚᱠ ᱢᱟᱱᱮ ᱟᱹᱰᱤ ᱪᱚᱨᱚᱠ, ᱱᱟ ᱥᱤᱛᱩᱝ ᱟᱠᱟᱭ ᱱᱟ ᱫᱟᱜᱮᱜᱼᱟᱭ, ᱢᱟᱱᱮ ᱦᱟᱞᱠᱟ ᱦᱚᱭ ᱦᱤᱡᱩᱜ ᱠᱟᱱᱟ, ᱦᱟᱞᱠᱟ ᱦᱟᱞᱠᱟ ᱢᱮᱜᱷᱞᱟ ᱢᱮᱜᱷᱞᱟ ᱴᱟᱭᱤᱯ᱾ ᱛᱚ ᱥᱚᱵᱚᱫ ᱨᱮᱱᱟᱜ ᱢᱟ ᱛᱟᱦᱮᱱ ᱜᱮᱭᱟ ᱰᱮᱞᱤ ᱵᱮᱥᱤᱥ ᱛᱮ᱾ ᱛᱚ ᱛᱮᱦᱮᱧ ᱚᱠᱟ ᱠᱚ ᱥᱚᱵᱚᱫ ᱛᱟᱦᱮᱸ ᱞᱮᱱᱟ, ᱚᱱᱟ ᱠᱚ ᱥᱚᱵᱚᱫ ᱠᱟᱛᱮ ᱱᱤᱛᱚᱜ ᱛᱟᱥᱮ ᱦᱚᱴᱚ ᱞᱟᱹᱜᱤᱫ, ᱨᱚᱦᱚᱲ ᱠᱷᱟᱱ ᱨᱚᱦᱚᱲᱚᱜᱼᱟ, ᱫᱟᱜ ᱞᱮᱠᱷᱟᱱ ᱫᱟᱜᱟᱭ, ᱤᱧ ᱫᱚ ᱵᱟᱝ ᱵᱟᱰᱟᱭ᱾ ᱛᱟᱨᱯᱚᱨ ᱥᱮᱱ ᱠᱟᱛᱮ ᱛᱩᱯᱩ ᱦᱩᱭᱩᱜ ᱛᱤᱧ ᱠᱟᱱᱟ᱾ ᱢᱟᱱᱮ ᱮᱠᱮ ᱛᱚ ᱞᱮᱴ ᱪᱟᱵᱟ ᱟᱠᱟᱱᱟ, ᱚᱱᱟ ᱵᱷᱤᱛᱨᱤ ᱨᱮ ᱢᱤᱫᱴᱟᱝ ᱯᱟᱨᱥᱮᱞ ᱦᱮᱡ ᱞᱮᱱᱟ, ᱩᱱᱤ ᱯᱟᱨᱥᱮᱞ ᱵᱟᱞᱟ ᱯᱷᱳᱱ ᱞᱮᱭᱟᱭ, ᱤᱧ ᱞᱟᱛᱟᱨ ᱛᱮ ᱥᱮᱱ ᱮᱱᱟᱹᱧ᱾ ᱥᱮᱱ ᱠᱟᱛᱮ ᱯᱩᱨᱟᱹ ᱨᱟᱥᱛᱟ ᱫᱷᱟᱨᱮ ᱛᱤᱸᱜᱩ ᱠᱟᱹᱱᱟᱹᱧ, ᱛᱟᱣ ᱵᱟᱭ ᱥᱮᱴᱮᱨᱚᱜ ᱠᱟᱱᱟ᱾ ᱟᱨ ᱥᱳᱱᱟ ᱠᱚᱞ ᱠᱟᱛᱮ ᱞᱟᱹᱭ ᱠᱮᱜᱼᱟᱭ ᱡᱮ ᱯᱟᱨᱥᱮᱞ ᱵᱟᱞᱟ ᱫᱚ ᱞᱟᱛᱟᱨ ᱨᱮ ᱛᱤᱸᱜᱩ ᱠᱟᱱᱟ, ᱪᱟᱞᱟᱜ ᱢᱮ᱾ ᱟᱨ ᱟᱞᱚᱯᱮ ᱞᱟᱹᱭᱟ, ᱮᱫᱤᱠᱮ ᱠᱟᱹᱢᱤ ᱵᱟᱝ ᱪᱟᱵᱟᱜ ᱠᱟᱱ ᱛᱤᱧᱟᱹ, ᱮᱫᱤᱠᱮ ᱯᱟᱨᱥᱮᱞ ᱵᱟᱞᱟ ᱞᱮᱴ ᱦᱚᱪᱚᱧ ᱠᱟᱱᱟ᱾ ᱟᱨ ᱰᱮᱞᱤ ᱱᱮᱛᱟᱨ ᱫᱤᱱ ᱡᱟᱦᱟᱱᱟᱜ ᱡᱟᱦᱟᱱᱟᱜ ᱚᱱᱞᱟᱭᱤᱱ ᱨᱮ ᱥᱚᱯᱤᱝ ᱪᱟᱹᱞᱩᱜ ᱠᱟᱱ ᱜᱮᱭᱟ᱾ ᱮᱠᱪᱩᱭᱮᱞᱤ ᱫᱚᱠᱟᱱ ᱠᱷᱚᱱ ᱡᱮ ᱪᱟᱞᱟᱣ ᱠᱟᱛᱮ ᱠᱤᱨᱤᱧ ᱟᱹᱞᱤᱧ ᱫᱚᱨᱠᱟᱨᱤ ᱡᱤᱱᱤᱥ ᱠᱚ, ᱮᱠᱫᱚᱢ ᱢᱟᱱᱮ ᱴᱟᱭᱤᱢ ᱜᱮ ᱵᱟᱝ ᱧᱟᱢᱚᱜ ᱠᱟᱱᱟ᱾ ᱥᱳᱱᱟ ᱢᱟ ᱪᱷᱩᱴᱤ ᱜᱮ ᱪᱷᱩᱴᱤᱜ ᱠᱟᱱᱟᱭ 4ᱴᱟ 5ᱴᱟ ᱯᱚᱨᱮ, ᱛᱟᱨᱯᱚᱨᱮ ᱱᱚᱰᱮ ᱚᱠᱟᱨᱮ ᱯᱟᱸᱡᱟᱭᱟᱞᱤᱧ? ᱚᱱᱟ ᱠᱷᱟᱹᱛᱤᱨ ᱛᱮ ᱮᱠᱵᱟᱨᱮ ᱛᱮ ᱯᱷᱞᱤᱯᱠᱟᱨᱴ ᱵᱟᱝᱠᱷᱟᱱ ᱮᱢᱟᱡᱚᱱ ᱠᱷᱚᱱ ᱚᱨᱰᱟᱨᱮᱜᱼᱟ᱾ ᱟᱨ ᱯᱨᱟᱭ ᱛᱚ ᱡᱤᱢ ᱨᱮᱱᱟᱜ ᱥᱟᱢᱟᱱ ᱜᱮ ᱚᱨᱰᱟᱨᱮᱜᱼᱟᱭ᱾ ᱛᱚ ᱛᱮᱦᱮᱧ ᱦᱚᱸ ᱢᱤᱫᱴᱟᱝ ᱦᱮᱡ ᱠᱟᱱᱟ ᱱᱟᱦᱟᱜ, ᱛᱩᱯᱩ ᱵᱟᱲᱟ ᱠᱟᱛᱮ ᱛᱟᱨᱯᱚᱨ ᱫᱮᱠᱷᱟᱭ ᱯᱮ ᱱᱟᱦᱟᱜ ᱪᱮᱫ ᱦᱮᱡ ᱠᱟᱱᱟ᱾ ᱛᱚ ᱱᱚᱣᱟ ᱯᱷᱚᱴᱟᱯᱷᱚᱴ ᱟᱜᱮ ᱛᱟᱥᱮ ᱞᱟᱹᱜᱤᱫ᱾ ᱱᱚᱜᱼᱚᱭ ᱞᱩᱜᱽᱲᱤ ᱠᱚ ᱡᱚᱛᱚ ᱛᱟᱥᱮ ᱦᱩᱭ ᱠᱟᱹᱧ, ᱟᱨ ᱤᱧ ᱢᱟ ᱯᱩᱨᱟᱹ ᱯᱚᱴᱚᱢ ᱠᱟᱛᱮ ᱦᱮᱡ ᱠᱟᱹᱱᱟᱹᱧ, ᱵᱷᱟᱹᱵᱤ ᱠᱤᱧ ᱟᱹᱰᱤ ᱥᱤᱛᱩᱝ ᱢᱮᱱᱟᱜᱼᱟ ᱦᱚᱭᱛᱳ, ᱚᱱᱟ ᱠᱷᱟᱹᱛᱤᱨ ᱛᱮ ᱱᱚᱣᱟ ᱠᱚ ᱢᱟᱱᱮ ᱳᱲᱱᱟ ᱛᱮ ᱯᱩᱨᱟᱹ ᱯᱚᱴᱚᱢ ᱠᱟᱛᱮ ᱦᱮᱡ ᱠᱟᱹᱱᱟᱹᱧ᱾ ᱢᱮᱱᱠᱷᱟᱱ ᱱᱚᱰᱮ ᱮᱛᱚ ᱪᱚᱨᱚᱠ ᱦᱚᱭ ᱵᱩᱡᱷᱟᱹᱜ ᱠᱟᱱᱟ, ᱮᱛᱚ ᱪᱚᱨᱚᱠ ᱦᱚᱭ ᱵᱩᱡᱷᱟᱹᱜ ᱠᱟᱱᱟ᱾ ᱚᱲᱟᱜ ᱨᱮ ᱱᱟ ᱪᱮᱠᱟ ᱪᱚ ᱢᱤᱫᱴᱟᱝ ᱜᱩᱢᱟᱹ ᱜᱩᱢᱟᱹ, ᱢᱟᱱᱮ ᱮᱠᱴᱟ ᱱᱮᱛᱟᱨ ᱫᱟᱜ ᱡᱟᱹᱯᱩᱫ ᱫᱤᱱ ᱨᱮ ᱚᱲᱟᱜ ᱨᱮ ᱪᱮᱠᱟ ᱪᱚ ᱢᱤᱫᱴᱟᱝ ᱵᱩᱡᱷᱟᱹᱜ ᱜᱮᱭᱟ ᱥᱮ, ᱢᱟᱱᱮ ᱱᱚᱣᱟ ᱫᱚᱛᱚ ᱠᱚᱜᱮ ᱡᱟᱹᱥᱛᱤ ᱡᱩᱫᱤ ᱵᱟᱝ ᱨᱚᱦᱚᱲᱚᱜ ᱜᱮᱭᱟ, ᱦᱟᱞᱠᱟ ᱦᱟᱞᱠᱟ ᱫᱟᱜ ᱛᱟᱦᱮᱸ ᱫᱚ, ᱢᱟᱱᱮ ᱫᱟᱜ ᱫᱚ ᱡᱷᱚᱨᱟᱜ ᱜᱮᱭᱟ, ᱦᱟᱞᱠᱟ ᱦᱟᱞᱠᱟ ᱡᱩᱫᱤ ᱵᱟᱝ ᱨᱚᱦᱚᱲᱚᱜ ᱜᱮᱭᱟ, ᱟᱵᱚ ᱢᱟ ᱚᱲᱟᱜ ᱵᱷᱤᱛᱨᱤ ᱜᱮ ᱛᱟᱥᱮ ᱦᱩᱭᱩᱜ ᱠᱟᱱ ᱛᱟᱵᱚᱱᱟ᱾ ᱛᱚ ᱢᱟᱱᱮ ᱮᱴᱟᱜ ᱚᱲᱟᱜ ᱨᱮ ᱜᱩᱢᱟᱹ ᱜᱩᱢᱟᱹ ᱥᱚ ᱴᱟᱭᱤᱯ ᱪᱟᱵᱟ ᱟᱠᱟᱱᱟ ᱱᱮᱛᱟᱨ ᱫᱤᱱ ᱫᱟᱜ ᱡᱟᱹᱯᱩᱫ ᱫᱤᱱ ᱨᱮ᱾ ᱛᱚ ᱚᱲᱟᱜ ᱨᱮ ᱵᱮᱥ ᱵᱟᱝ ᱵᱩᱡᱷᱟᱹᱜ ᱠᱟᱱᱟ᱾ ᱟᱨ ᱱᱤᱛᱚᱜ ᱱᱚᱰᱮ ᱮᱛᱚ ᱪᱚᱨᱚᱠ ᱦᱚᱭᱮᱜᱼᱟᱭ, ᱢᱚᱱᱮ ᱠᱟᱱᱟ ᱯᱟᱨᱠᱚᱢ ᱟᱹᱜᱩ ᱠᱟᱛᱮ, ᱵᱟᱝᱠᱷᱟᱱ ᱯᱟᱹᱴᱭᱟᱹ ᱠᱚ ᱟᱹᱜᱩ ᱠᱟᱛᱮ ᱱᱚᱰᱮ ᱠᱟᱹᱴᱤᱡ ᱪᱩᱞᱩᱝ ᱜᱩᱲᱫᱟᱹ ᱞᱮᱠᱷᱟᱱ ᱢᱟᱱᱮ ᱢᱚᱱᱴᱟ ᱟᱹᱰᱤ ᱥᱟᱱᱛᱚ, ᱢᱟᱱᱮ ᱥᱟᱱᱛᱤ ᱵᱩᱡᱷᱟᱹᱣ ᱠᱮᱭᱟ ᱟᱨᱠᱤ᱾ ᱛᱚ ᱪᱚᱞᱚ, ᱚᱱᱟ ᱢᱟ ᱱᱤᱛᱚᱜ ᱵᱟᱝ ᱜᱟᱱᱚᱜᱼᱟ, ᱟᱨ ᱥᱮᱱ ᱞᱮᱜᱤᱧ ᱚᱲᱟᱜ ᱛᱮ᱾ ᱱᱚᱣᱟ ᱫᱚ ᱟᱢ ᱟᱹᱜᱩ ᱟᱠᱟᱫ ᱵᱟᱝ? ᱦᱳᱭ, ᱤᱧ ᱞᱟᱹᱜᱤᱫ ᱫᱚ ᱱᱟ᱾ ᱵᱩᱡᱷᱟᱹᱣ ᱠᱮᱜᱼᱟᱢ ᱪᱤᱠᱟᱹᱛᱮ? ᱚᱱᱟ ᱟᱲᱟᱜ ᱫᱚ ᱤᱧ ᱞᱟᱹᱜᱤᱫ, ᱱᱚᱣᱟ ᱫᱚ ᱟᱢ ᱞᱟᱹᱜᱤᱫ᱾ ᱱᱚᱣᱟ ᱫᱚ ᱪᱮᱫ ᱞᱟᱹᱭ ᱜᱮᱭᱟ ᱠᱚ? ᱜᱤᱢᱟ ᱟᱲᱟᱜ᱾ ᱜᱤᱢᱟ ᱟᱲᱟᱜ᱾ ᱚᱱᱟ ᱫᱚ ᱧᱩᱛᱩᱢ ᱵᱟᱝ ᱵᱟᱲᱟᱭ᱾ ᱞᱟᱹᱭ ᱢᱮ, ᱞᱟᱹᱭ ᱢᱮ᱾ ᱟᱡᱟᱜ ᱠᱩᱥᱤ᱾ ᱜᱟᱹᱨᱩᱱᱰᱤ ᱟᱲᱟᱜ᱾ ᱜᱟᱹᱨᱩᱱᱰᱤ ᱟᱲᱟᱜ ᱵᱟᱝ? ᱵᱷᱟᱞᱚ ᱞᱟᱜᱪᱷᱮ᱾ ᱟᱹᱰᱤ ᱦᱩᱰᱤᱧ ᱦᱩᱰᱤᱧ ᱛᱟᱦᱮᱸ ᱞᱮᱱᱟ ᱵᱟᱝ? না, না, ᱱᱚᱣᱟ ᱫᱚ ᱱᱮᱠᱥᱴ ᱵᱟᱞᱟ ᱜᱟᱹᱨᱩᱱᱰᱤ ᱟᱲᱟᱜ, ᱯᱨᱚᱛᱷᱚᱢ ᱵᱟᱞᱟ ᱫᱚ ᱮᱠᱷᱚᱱᱳ ᱟᱹᱣᱨᱤ ᱪᱚᱸᱫᱟᱭ᱾ ᱚᱱᱟ ᱱᱮᱠᱥᱴ ᱚᱠᱟᱨᱮ ᱥᱮᱬᱟ ᱥᱮᱬᱟ ᱵᱟᱞᱟ ᱟᱹᱜᱩ ᱠᱮᱫ ᱫᱚᱞᱟᱝ, ᱛᱟᱞᱮ ᱫᱚᱠᱟᱱ ᱠᱷᱚᱱ᱾ ᱵᱮᱥ ᱵᱟᱝ ᱵᱩᱡᱷᱟᱹᱜ ᱠᱟᱱᱟ ᱠᱤ? ᱟᱨ ᱱᱚᱣᱟ ᱛᱮᱛᱚ ᱵᱩᱡᱷᱟᱹᱜ ᱠᱟᱱᱟ᱾ ᱪᱮᱫᱟᱜ ᱪᱚᱝ ᱟᱲᱟᱜ ᱟᱹᱰᱤ ᱡᱳᱨ ᱠᱩᱥᱤᱭᱟᱜ ᱜᱤᱧ᱾ ᱩᱱᱤ ᱜᱤᱢ ᱟᱲᱟᱜ ᱵᱟᱭ ᱠᱩᱥᱤᱭᱟᱜᱼᱟ, ᱱᱤᱢ ᱟᱲᱟᱜ ᱵᱟᱭ ᱠᱩᱥᱤᱭᱟᱜᱼᱟ, ᱱᱤᱢ ᱵᱟᱦᱟ ᱵᱟᱭ ᱠᱩᱥᱤᱭᱟᱜᱼᱟ, ᱠᱟᱨᱞᱟ ᱵᱟᱭ ᱠᱩᱥᱤᱭᱟᱜᱼᱟ᱾ ᱛᱤᱛᱚ ᱵᱟᱝ ᱠᱩᱥᱤ ᱜᱮ᱾ ᱤᱧ ᱦᱚᱲᱴᱟᱜ ᱜᱮ ᱢᱤᱴᱷᱟ ᱜᱮ, ᱛᱤᱛᱚ ᱜᱮ ᱵᱟᱝ ᱠᱩᱥᱤ ᱜᱮ᱾ ᱡᱮᱢᱱᱤ ᱧᱮᱞᱚᱜ ᱜᱮᱭᱟ ᱚᱱᱠᱟ ᱫᱚ ᱵᱟᱝ᱾ ᱢᱤᱴᱷᱟᱹ ᱜᱮ᱾ ᱳᱦᱳ᱾ ᱢᱚᱪᱟ ᱠᱷᱚᱱ ᱛᱤᱱᱟᱹᱝ ᱛᱤᱛᱟᱹ ᱚᱰᱚᱠᱚᱜ ᱜᱮᱭᱟ, ᱤᱧ ᱠᱩᱞᱤ᱾ ᱟᱨ ᱫᱟᱠᱟᱴᱟᱜ? ᱥᱚᱲᱮ ᱫᱟᱠᱟ᱾ ᱥᱚᱲᱮ ᱫᱟᱠᱟ? ᱢᱤᱠᱥ ᱵᱷᱮᱡᱽ᱾ ᱟᱨ ᱛᱮᱦᱮᱧ ᱫᱚ ᱟᱨ ᱵᱟᱝ ᱨᱩᱣᱟᱹᱲᱟᱢ ᱛᱚ? ᱵᱟᱝ᱾ ᱛᱚ ᱱᱩᱭ ᱱᱚᱰᱮ ᱱᱤᱛᱚᱜ ᱡᱚᱢ ᱫᱩᱲᱩᱵ ᱦᱩᱭ ᱠᱟᱱᱟᱭ᱾ ᱱᱤᱛᱚᱜ ᱡᱚᱢ ᱵᱟᱲᱟ ᱠᱟᱛᱮ ᱨᱮᱥᱴ ᱦᱟᱛᱟᱭᱟ ᱱᱟᱦᱟᱜ᱾ ᱛᱮᱦᱮᱧ ᱫᱚ ᱡᱟᱹᱯᱤᱫ ᱢᱮ, ᱵᱟᱝᱠᱷᱟᱱ ᱴᱷᱤᱠ 7ᱴᱟ 8ᱴᱟ ᱵᱟᱡᱟᱜ ᱜᱮ, ᱛᱚᱠᱷᱚᱱ ᱜᱮ ᱡᱟᱹᱯᱤᱫ ᱜᱮᱭᱟᱢ᱾ ᱥᱩᱴ ᱫᱚᱞᱟᱝ᱾ ᱵᱷᱤᱰᱤᱭᱳ? ᱟᱪᱪᱷᱟ, ᱟᱪᱪᱷᱟ᱾ ᱛᱚ ᱱᱤᱛᱚᱜ ᱥᱚᱨᱴᱥ ᱠᱚ, ᱵᱷᱤᱰᱤᱭᱳ ᱠᱚ ᱵᱮᱱᱟᱣ ᱨᱮᱱᱟᱜ ᱯᱞᱟᱱ ᱪᱟᱹᱞᱩᱜ ᱠᱟᱱᱟ᱾ ᱟᱹᱰᱤ ᱫᱤᱱ ᱠᱷᱚᱱ ᱢᱟ ᱵᱟᱝ ᱵᱮᱱᱟᱣ ᱵᱟᱹᱞᱤᱧ ᱵᱮᱱᱟᱣᱮᱫᱼᱟ ᱟᱹᱞᱤᱧ ᱯᱩᱨᱟᱹ᱾ ᱦᱳᱭ᱾ ᱴᱟᱭᱤᱢ ᱜᱮ ᱵᱟᱝ ᱦᱩᱭᱩᱜ ᱠᱟᱱ ᱛᱟᱦᱮᱸᱫ, ᱛᱚ ᱛᱮᱦᱮᱧ ᱠᱟᱹᱴᱤᱡ ᱪᱩᱞᱩᱝ ᱥᱚᱢᱚᱭ ᱧᱟᱢ ᱟᱠᱟᱫ ᱞᱤᱧ᱾ ᱩᱱᱤ ᱡᱮᱦᱮᱛᱩ ᱞᱚᱜᱚᱱ ᱜᱮ ᱦᱮᱡ ᱥᱮᱴᱮᱨ ᱠᱟᱱᱟ, 2ᱴᱟ ᱜᱟᱱ ᱵᱟᱡᱟᱜ ᱠᱟᱱᱟ, ᱛᱚ ᱵᱮᱱᱟᱣ ᱛᱚ᱾ ᱪᱚᱞᱚ ᱛᱚᱵᱮ᱾ ᱛᱚ ᱮᱱᱟᱝ ᱢᱟ ᱨᱚᱯᱚᱲ ᱠᱟᱱ ᱛᱟᱦᱮᱱᱟᱞᱮ ᱡᱮ ᱥᱩᱴ ᱵᱟᱲᱟᱭᱟᱞᱤᱧ, ᱥᱩᱴ ᱵᱟᱲᱟᱭᱟᱞᱤᱧ, ᱛᱚ ᱥᱩᱴ ᱠᱚ ᱪᱟᱵᱟ ᱠᱮᱜᱼᱟᱞᱤᱧ᱾ ᱟᱹᱰᱤ ᱜᱟᱱ ᱥᱚᱨᱴᱥ ᱵᱷᱤᱰᱤᱭᱳ ᱠᱚ ᱵᱮᱱᱟᱣ ᱠᱟᱜᱼᱟ ᱞᱤᱧ ᱱᱟ, ᱤᱱᱥᱴᱟ ᱨᱮᱦᱚᱸ ᱦᱤᱡᱩᱜᱼᱟ ᱟᱨ ᱥᱚᱨᱴᱥ ᱨᱮᱢᱟ ᱦᱤᱡᱩᱜᱼᱟ᱾ ᱛᱟᱨᱯᱚᱨᱮ ᱚᱸᱰᱮ ᱠᱷᱚᱱ ᱦᱮᱡ ᱯᱚᱨᱮ, ᱢᱟᱱᱮ ᱥᱩᱴ ᱵᱟᱲᱟ ᱠᱚ ᱠᱚᱢᱯᱞᱤᱴ ᱠᱟᱛᱮ, ᱪᱷᱟᱫᱽ ᱠᱷᱚᱱ ᱟᱬᱜᱚ ᱠᱟᱛᱮ, ᱛᱟᱨᱯᱚᱨᱮ ᱨᱮᱰᱤ ᱵᱟᱲᱟ ᱠᱟᱛᱮ, ᱛᱟᱨᱯᱚᱨ ᱥᱮᱱ ᱦᱩᱭ ᱞᱮᱱᱟ ᱠᱟᱹᱴᱤᱡ ᱪᱩᱞᱩᱝ ᱢᱟᱨᱠᱮᱴ ᱥᱮᱱ, ᱟᱨ ᱢᱟᱨᱠᱮᱴ ᱠᱷᱚᱱ ᱵᱟᱨᱭᱟ ᱡᱤᱱᱤᱥ ᱠᱤᱨᱤᱧ ᱟᱹᱜᱩ ᱠᱟᱹᱧ᱾ ᱛᱚ ᱧᱮᱞ ᱫᱟᱲᱮᱭᱟᱜ ᱠᱟᱱᱟ ᱯᱮ, ᱚᱞᱨᱮᱰᱤ ᱦᱚᱨᱚᱜ ᱦᱩᱭ ᱠᱟᱹᱧ, ᱞᱩᱛᱩᱨ ᱨᱮᱱᱟᱜ ᱢᱤᱫᱴᱟᱝ ᱱᱚᱝᱠᱟ ᱠᱤᱨᱤᱧ ᱟᱠᱟᱹᱧ, ᱧᱮᱞᱚᱜ ᱠᱟᱱᱟ? ᱞᱩᱛᱩᱨ ᱨᱮᱱᱟᱜ ᱠᱤᱨᱤᱧ ᱟᱠᱟᱹᱧ, ᱮᱠᱫᱚᱢ ᱥᱤᱢᱯᱚᱞ ᱵᱟᱞᱟ, ᱥᱚᱥᱛᱟ ᱵᱟᱞᱟ, ᱤᱢᱤᱴᱮᱥᱚᱱ ᱨᱮᱱᱟᱜ ᱟᱨᱠᱤ᱾ ᱟᱨ ᱢᱤᱫᱴᱟᱝ ᱦᱟᱛᱟᱣ ᱠᱟᱹᱧ ᱢᱚᱝᱜᱚᱞ ᱥᱩᱛᱨᱚ᱾ ᱮᱠᱪᱩᱭᱮᱞᱤ ᱟᱯᱮ ᱢᱟ ᱵᱟᱲᱟᱭ ᱜᱮᱭᱟ ᱯᱮ, ᱥᱚᱱᱟ ᱢᱟ ᱵᱟᱝ ᱪᱟᱹᱞᱩᱜ ᱜᱮ ᱛᱟᱞᱮᱭᱟ᱾ ᱟᱨ ᱱᱚᱝᱠᱟ ᱢᱟᱱᱮ ᱱᱚᱨᱢᱟᱞ ᱵᱟᱞᱟ ᱡᱮᱜᱩᱞᱳ ᱦᱚᱨᱚᱜ ᱜᱮᱭᱟᱞᱤᱧ, ᱚᱱᱟ ᱢᱟᱱᱮ ᱡᱷᱚᱛᱚ ᱠᱟᱞᱟᱨ ᱯᱷᱮᱰ ᱪᱟᱵᱟᱜ ᱜᱮᱭᱟ᱾ ᱚᱱᱟ ᱠᱷᱟᱹᱛᱤᱨ ᱛᱮ ᱱᱚᱣᱟ ᱵᱮᱥᱟ ᱢᱤᱫᱴᱟᱝ ᱠᱤᱨᱤᱧ ᱟᱠᱟᱹᱧ᱾ ᱱᱚᱣᱟ ᱦᱩᱭᱩᱜ ᱠᱟᱱᱟ ᱢᱚᱝᱜᱚᱞ ᱥᱩᱛᱨᱚ, ᱧᱮᱞᱚᱜ ᱠᱟᱱᱟ ᱥᱮ ᱵᱟᱝᱟ? ᱮᱠᱫᱚᱢ ᱥᱟᱣᱩᱛᱷ ᱥᱴᱟᱭᱤᱞ ᱨᱮ ᱮᱠᱫᱚᱢ᱾ ᱛᱚ ᱱᱚᱣᱟ ᱦᱚᱨᱚᱜ ᱟᱹᱧ ᱱᱤᱛᱚᱜ ᱠᱷᱚᱱ, ᱠᱟᱨᱚᱱ ᱤᱧ ᱦᱚᱸ ᱵᱮᱥ ᱵᱟᱝ ᱵᱩᱡᱷᱟᱹᱜ ᱜᱮᱭᱟ ᱞᱩᱛᱩᱨ ᱦᱚᱴᱚᱜ ᱨᱮᱱᱟᱜ ᱯᱷᱟᱸᱠᱟ ᱫᱚᱦᱚ ᱟᱨᱠᱤ᱾ ᱛᱚ ᱱᱚᱣᱟ ᱠᱤᱨᱤᱧ ᱟᱹᱜᱩ ᱠᱟᱜᱼᱟ ᱞᱤᱧ᱾ ᱱᱚᱣᱟ ᱢᱟ ᱦᱩᱭᱱᱟ᱾ ᱟᱨ ᱮᱱᱟᱝ ᱢᱟ ᱞᱟᱹᱭ ᱞᱮᱫ ᱯᱮᱭᱟᱹᱧ ᱡᱮ ᱥᱮᱭᱟᱨ ᱮᱫ ᱯᱮᱭᱟᱹᱧ ᱛᱩᱯᱩ ᱠᱟᱛᱮ, ᱚᱱᱟ ᱡᱮ ᱯᱟᱨᱥᱮᱞ ᱦᱮᱡ ᱞᱮᱱᱟ, ᱢᱮᱱᱠᱷᱟᱱ ᱚᱱᱟ ᱴᱟᱭᱤᱢ ᱨᱮ ᱢᱟ ᱵᱤᱡᱤ ᱛᱟᱦᱮᱸ ᱞᱮᱱᱟᱹᱧ, ᱛᱟᱨᱯᱚᱨ ᱥᱳᱱᱟ ᱦᱮᱡ ᱞᱮᱱᱟ, ᱛᱚ ᱵᱟᱝ ᱫᱮᱠᱷᱟᱣ ᱫᱟᱲᱮ ᱞᱮᱫ ᱯᱮᱭᱟᱹᱧ᱾ ᱛᱚ ᱱᱤᱛᱚᱜ ᱧᱮᱞᱮᱫ ᱟᱹᱧ ᱪᱮᱫ ᱛᱟᱦᱮᱸ ᱞᱮᱱᱟ ᱱᱚᱣᱟ ᱫᱚ, ᱵᱟᱲᱟᱭᱟᱢ? ᱱᱚᱣᱟ ᱫᱚ ᱮᱝᱠᱮᱞ ᱜᱨᱤᱯ ᱞᱟᱹᱭ ᱜᱮᱭᱟ᱾ ᱚ ᱦᱚ, ᱱᱚᱣᱟ ᱫᱚ ᱥᱳᱱᱟᱜ ᱠᱟᱱᱟ, ᱤᱧᱟᱹᱜ ᱫᱚ ᱵᱟᱝ ᱠᱟᱱᱟ᱾ ᱥᱮ ᱤᱧᱟᱹᱜ, ᱤᱧ ᱦᱚᱸ ᱤᱭᱩᱡᱽ ᱫᱟᱲᱮᱭᱟᱜ? ᱵᱟᱨ ᱦᱚᱲ᱾ ᱳ, ᱣᱟᱣ᱾ ᱱᱚᱝᱠᱟ ᱵᱮᱜᱽ ᱨᱮᱠᱚ ᱮᱢ ᱟᱠᱟᱫ᱾ ᱤᱧ ᱦᱚᱸ ᱵᱟᱝ ᱵᱟᱰᱟᱭᱟᱹᱧ ᱪᱮᱫ ᱡᱤᱱᱤᱥ ᱠᱟᱱᱟ, ᱪᱮᱠᱟ ᱤᱭᱩᱡᱽ ᱜᱮᱭᱟ ᱠᱚ᱾ ᱥᱳᱱᱟ ᱜᱮ ᱚᱨᱰᱟᱨ ᱟᱠᱟᱫ᱾ ᱪᱤᱠᱟᱹᱭ ᱜᱮᱭᱟ ᱠᱚ ᱱᱚᱣᱟ ᱫᱚ? ᱚᱱᱟ ᱫᱚ ᱚᱱᱮ ᱡᱮ ᱠᱟᱴᱟ ᱨᱮ ᱢᱟᱨᱟᱣ ᱜᱮᱭᱟ ᱠᱚ᱾ ᱚᱦᱚ, ᱱᱚᱣᱟ ᱫᱚ ᱠᱟᱴᱟ ᱨᱮ, ᱟᱡ ᱜᱮ ᱵᱟᱰᱟᱭᱟ ᱪᱮᱠᱟ ᱠᱟᱴᱟ ᱨᱮ ᱱᱚᱣᱟ ᱞᱟᱜᱟ ᱠᱟᱛᱮ ᱮᱠᱥᱟᱨᱥᱟᱭᱤᱡᱽ ᱦᱩᱭᱩᱜᱼᱟ᱾ ᱡᱤᱢ ᱨᱮ ᱠᱚᱨᱟᱣ ᱞᱟᱹᱜᱤᱫ ᱱᱟᱦᱟᱜ, ᱛᱚ ᱥᱚᱨᱴᱥ ᱵᱷᱤᱰᱤᱭᱳ ᱠᱚ ᱵᱮᱱᱟᱣ ᱞᱮᱠᱷᱟᱱ ᱫᱮᱠᱷᱟᱣ ᱯᱮᱭᱟᱞᱤᱧ ᱱᱟᱦᱟᱜ᱾ ᱛᱚ ᱱᱚᱝᱠᱟ ᱵᱟᱨᱭᱟ ᱜᱮ ᱚᱨᱰᱟᱨ ᱞᱮ, ᱟᱨᱚ ᱪᱮᱫ ᱠᱚ ᱴᱩᱠ ᱴᱟᱠ ᱚᱨᱰᱟᱨ ᱢᱟ ᱚᱨᱰᱟᱨ ᱟᱠᱟᱫ ᱦᱤᱡᱩᱜ ᱠᱟᱱᱟ ᱱᱟᱦᱟᱜ, ᱰᱮᱞᱤ ᱱᱚᱝᱠᱟ ᱢᱤᱫᱴᱟᱝ ᱵᱟᱨᱭᱟ ᱛᱟᱦᱮᱱᱟ ᱱᱟᱦᱟᱜ᱾ ᱛᱚ ᱪᱚᱞᱚ, ᱛᱮᱦᱮᱧ ᱦᱚᱸ ᱱᱚᱰᱮ ᱜᱮ ᱢᱩᱪᱟᱹᱫ ᱟᱹᱞᱤᱧ ᱵᱷᱤᱰᱤᱭᱳ᱾ ᱱᱤᱛᱚᱜ ᱟᱨ ᱪᱮᱫ ᱦᱚᱸ ᱵᱟᱝᱟ, ᱯᱷᱨᱮᱥ ᱵᱟᱲᱟ ᱠᱟᱛᱮ ᱡᱚᱢᱟᱞᱤᱧ ᱱᱟᱦᱟᱜ ᱛᱮᱦᱮᱧᱟᱜ ᱰᱟᱭᱮᱴ ᱢᱤᱞ ᱮᱜᱽ ᱨᱳᱞ᱾ ᱨᱟᱹᱥᱠᱟᱹ ᱛᱚ? ᱮᱜᱽ ᱨᱳᱞ᱾ ᱰᱟᱭᱮᱴ ᱨᱮ ᱮᱜᱽ ᱨᱳᱞ, ᱦᱮᱸ? ᱚᱱᱠᱟ ᱞᱟᱹᱭ, ᱩᱱᱠᱩ ᱞᱟᱹᱭᱟ ᱠᱚ ᱡᱮ ᱱᱚᱣᱟ ᱫᱚ ᱰᱟᱭᱮᱴ ᱠᱟᱱᱟ ᱥᱮ ᱪᱤᱴ ᱢᱤᱞ ᱠᱟᱱᱟ? ᱦᱮᱸ, ᱢᱟᱱᱮ ᱟᱴᱟ ᱨᱮᱱᱟᱜ ᱮᱜᱽ ᱨᱳᱞ, ᱟᱨ ᱚᱱᱟ ᱦᱚᱸ ᱚᱱᱠᱟ ᱠᱚᱢ ᱮᱠᱫᱚᱢ ᱥᱩᱱᱩᱢ ᱛᱮ, ᱚᱱᱟ ᱥᱯᱨᱮ ᱛᱮ᱾ ᱥᱩᱱᱩᱢ ᱜᱮ ᱵᱟᱝ ᱛᱟᱦᱮᱸ ᱠᱚᱜᱼᱟ᱾ ᱥᱯᱨᱮ ᱛᱮ᱾ ᱛᱚ ᱪᱚᱞᱚ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱩᱨ ᱥᱩᱨ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟ ᱵᱚᱱᱟ ᱟᱵᱟᱨ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾